ᱵᱷᱤᱰᱤᱭᱳ ᱯᱮ ᱧᱮᱞᱮᱫ ᱠᱟᱱ ᱡᱚᱛᱚ ᱵᱚᱭᱦᱟ ᱢᱤᱥᱨᱟ ᱠᱚ, ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱢᱟ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱱ ᱟᱯᱮ ᱡᱚᱛᱚ ᱠᱚ ᱡᱟᱭ ᱢᱟᱹᱥᱤ ᱠᱤ ᱡᱤᱥᱩ ᱢᱟᱨᱟᱝ᱾ ᱟᱫᱚ ᱟᱥᱚᱜ ᱠᱟᱹᱱᱟᱹᱧ ᱢᱚᱡᱽ ᱜᱮ ᱢᱮᱱᱟᱜ ᱯᱮᱭᱟ ᱟᱨ ᱤᱥᱚᱨ ᱵᱟᱵᱟ ᱟᱯᱮ ᱩᱯᱚᱨ ᱛᱮᱭ ᱫᱟᱭᱟᱣ ᱠᱟᱱᱟ᱾ ᱟᱨ ᱟᱯᱮ ᱠᱚᱣᱟᱜ ᱠᱚᱭ ᱡᱚᱝ ᱛᱮ ᱛᱤᱦᱤᱧ ᱤᱧ ᱦᱚᱸ ᱤᱥᱚᱨᱟᱜ ᱠᱟᱛᱷᱟ ᱚᱠᱟ ᱞᱟᱹᱭ ᱨᱮᱭᱟᱜ ᱢᱤᱫᱴᱮᱡ ᱟᱹᱛ ᱟᱨ ᱚᱠᱛᱮ ᱟᱨ ᱱᱚᱜᱼᱚᱭ ᱢᱚᱡᱽ ᱦᱚᱲᱢᱚ ᱦᱟᱹᱴᱤᱧ ᱥᱮ ᱨᱚᱲ ᱨᱮᱭᱟᱜ ᱢᱤᱫᱴᱮᱡ ᱟᱲᱟᱝ ᱤᱧ ᱧᱟᱢ ᱠᱟᱜ, ᱱᱚᱣᱟ ᱫᱚ ᱩᱱᱤ ᱤᱥᱚᱨᱟᱜ ᱫᱩᱞᱟᱹᱲ ᱠᱟᱱᱟ᱾ ᱟᱨ ᱚᱱᱟ ᱠᱚ ᱞᱟᱹᱜᱤᱫ ᱟᱹᱰᱤ ᱟᱹᱰᱤ ᱥᱟᱨᱦᱟᱣ᱾ ᱟᱯᱮ ᱦᱚᱸ ᱟᱞᱮ ᱞᱟᱹᱜᱤᱫ ᱯᱮ ᱠᱚᱭ ᱡᱚᱝ ᱠᱟᱜ, ᱚᱱᱟ ᱞᱟᱹᱜᱤᱫ ᱛᱮ ᱤᱥᱚᱨ ᱵᱟᱵᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱛᱤᱦᱤᱧᱟᱜ ᱱᱚᱣᱟ ᱵᱷᱤᱰᱤᱭᱳ ᱨᱮ ᱵᱚᱱ ᱜᱟᱯᱟᱞ ᱢᱟᱨᱟᱣᱟ ᱥᱮ ᱵᱚᱱ ᱱᱚᱣᱟ ᱵᱷᱤᱰᱤᱭᱳ ᱨᱮᱧ ᱞᱟᱹᱭ ᱵᱚᱱᱟ, ᱪᱮᱫ ᱡᱚᱝ ᱵᱚᱱ ᱤᱥᱚᱨ ᱵᱟᱵᱟ ᱫᱚ ᱛᱤᱦᱤᱧ ᱟᱵᱚ ᱪᱮᱫ ᱞᱮᱠᱟᱭ ᱫᱩᱞᱟᱹᱲ ᱠᱟᱜ ᱵᱚᱱᱟ᱾ ᱫᱩᱞᱟᱹᱲ ᱢᱟ ᱦᱮᱸ ᱜᱮ, ᱫᱩᱞᱟᱹᱲ ᱢᱟᱭ ᱫᱩᱞᱟᱹᱲ ᱠᱟᱜ ᱵᱚᱱ, ᱚᱱᱟ ᱵᱚᱱ ᱵᱟᱰᱟᱭ ᱜᱮᱭᱟ, ᱢᱮᱱᱠᱷᱟᱱ ᱪᱮᱫ ᱞᱮᱠᱟᱭ ᱫᱩᱞᱟᱹᱲ ᱠᱟᱜ ᱵᱚᱱᱟ, ᱚᱱᱟᱜᱮ ᱢᱤᱫᱴᱮᱡ ᱠᱟᱹᱞᱤ ᱯᱟᱲᱦᱟᱣ ᱠᱟᱛᱮ ᱚᱱᱟ ᱞᱟᱹᱭ ᱦᱟᱹᱴᱤᱧ ᱥᱟᱱᱟᱭᱤᱫᱤᱧ ᱠᱟᱱᱟ, ᱡᱮᱢᱚᱱ ᱚᱱᱟ ᱠᱟᱛᱷᱟᱧ ᱫᱤᱥᱟᱹ ᱦᱚᱪᱚ ᱵᱚᱱᱟ᱾ ᱟᱨ ᱥᱟᱹᱨᱤᱜᱮ ᱚᱱᱟ ᱵᱚᱱ ᱦᱩᱫᱤᱥᱟ, ᱟᱨ ᱥᱟᱹᱨᱤᱜᱮ ᱚᱱᱠᱟ ᱜᱮ ᱤᱥᱚᱨ ᱵᱟᱵᱟ ᱚᱱᱟᱭ ᱫᱩᱞᱟᱹᱲ ᱠᱟᱜ ᱵᱚᱱᱟ, ᱵᱚᱱ ᱚᱱᱟ ᱯᱩᱥᱴᱟᱹᱣ ᱛᱮᱵᱚᱱ ᱵᱟᱰᱟᱭ ᱫᱟᱲᱮᱭᱟᱜᱼᱟ᱾ ᱟᱫᱚ ᱢᱟ ᱵᱷᱤᱰᱤᱭᱳ ᱢᱟ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ᱾ ᱟᱥᱠᱮᱛ ᱠᱟᱛᱮ ᱥᱮ ᱟᱞᱚᱢ ᱦᱩᱫᱤᱥᱟ ᱱᱚᱣᱟ ᱧᱮᱞ ᱧᱮᱞ ᱛᱮ, ᱫᱷᱟᱹᱨ ᱱᱚᱣᱟ ᱵᱷᱤᱰᱤᱭᱳ ᱫᱚ ᱢᱚᱡᱮᱫᱟᱨ ᱵᱷᱤᱰᱤᱭᱳ ᱫᱚ ᱵᱟᱝ ᱠᱟᱱᱟ, ᱥᱮᱨᱮᱧ ᱵᱷᱤᱰᱤᱭᱳ ᱫᱚ ᱵᱟᱝ ᱠᱟᱱᱟ, ᱠᱚᱢᱮᱰᱤ ᱵᱷᱤᱰᱤᱭᱳ ᱫᱚ ᱵᱟᱝ ᱠᱟᱱᱟ, ᱵᱟᱹᱧ ᱧᱮᱞᱟ, ᱜᱟᱥᱟᱣ ᱛᱟᱵ ᱜᱚᱫ ᱠᱟᱜ ᱟᱢ᱾ ᱚᱱᱠᱟ ᱟᱞᱚᱢ ᱚᱱᱠᱟᱭᱟ᱾ ᱟᱢ ᱢᱤᱫ ᱢᱚᱱ ᱛᱮ ᱧᱮᱞ ᱢᱮ ᱟᱨ ᱦᱩᱫᱤᱥ ᱢᱮ, ᱠᱷᱟᱹᱴᱤ ᱜᱤᱧ ᱢᱮᱛᱟᱢ ᱠᱟᱱᱟ, 100% ᱤᱧ ᱵᱤᱥᱣᱟᱹᱥ ᱦᱚᱪᱚᱭᱮᱫ ᱢᱮ ᱠᱟᱱᱟ᱾ ᱢᱤᱫ ᱢᱚᱱ ᱠᱟᱛᱮ ᱱᱚᱣᱟ ᱵᱷᱤᱰᱤᱭᱳ ᱢᱟ ᱧᱮᱞ ᱢᱮ᱾ ᱟᱨ ᱤᱥᱚᱨᱟᱜ ᱠᱟᱛᱷᱟ, ᱤᱧᱟᱹᱜ ᱠᱟᱛᱷᱟ ᱨᱮᱫᱚ ᱟᱞᱚᱢ ᱯᱟᱹᱛᱭᱟᱹᱜᱼᱟ, ᱤᱥᱚᱨᱟᱜ ᱚᱱᱟ ᱠᱟᱛᱷᱟ ᱨᱮ ᱯᱟᱹᱛᱭᱟᱹᱜ ᱢᱮ, ᱚᱠᱟ ᱫᱚ ᱛᱮᱦᱮᱧ ᱚᱱᱟ ᱞᱟᱹᱭᱟᱹᱜᱚᱜ ᱠᱟᱱ, ᱡᱮ ᱠᱤ ᱟᱢᱟᱜ ᱡᱤᱭᱚᱱ ᱨᱮ ᱚᱱᱟ ᱯᱩᱨᱟᱹᱣ ᱠᱟᱱᱟ ᱥᱮ ᱵᱟᱝ, ᱟᱨ ᱥᱟᱹᱨᱤᱜᱮ ᱚᱱᱟ ᱚᱱᱠᱟ ᱠᱟᱱᱟ ᱥᱮ ᱵᱟᱝ᱾ ᱟᱢ ᱥᱟᱹᱨᱤᱜᱮ ᱟᱭᱢᱟ ᱵᱚᱫᱚᱞᱚᱜ ᱛᱟᱢᱟ ᱡᱤᱭᱚᱱ, ᱟᱨ ᱤᱥᱚᱨᱟᱜ ᱫᱩᱞᱟᱹᱲ ᱥᱮ ᱟᱢᱮᱢ ᱥᱮᱱ ᱥᱩᱨᱩᱜᱼᱟ, ᱤᱥᱚᱨᱟᱜ ᱢᱟᱨᱥᱟᱞ ᱟᱢ ᱨᱮ ᱦᱤᱡᱩᱜᱼᱟ, ᱟᱨ ᱥᱟᱹᱨᱤᱭᱟᱜ ᱥᱮ ᱟᱢᱮᱢ ᱪᱟᱞᱟᱜᱼᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ᱾ ᱟᱞᱮᱭᱟᱜ ᱱᱚᱣᱟ ᱴᱤᱢ ᱠᱷᱚᱡ ᱚᱠᱟ ᱫᱚ ᱤᱥᱚᱨ ᱵᱟᱵᱟᱣᱟᱜ ᱠᱟᱛᱷᱟ ᱥᱮ ᱥᱚᱥᱛᱚᱨ ᱨᱮᱭᱟᱜ ᱠᱟᱛᱷᱟ ᱠᱚ, ᱵᱟᱭᱵᱮᱞ ᱨᱮᱭᱟᱜ ᱠᱟᱛᱷᱟ ᱠᱚ ᱫᱤᱱᱟᱹᱢ ᱫᱤᱱ ᱞᱟᱹᱭ ᱦᱩᱭᱩᱜ ᱠᱟᱱ, ᱚᱱᱟ ᱡᱮᱢᱚᱱ ᱟᱢᱮᱢ ᱵᱟᱰᱟᱭ ᱫᱟᱲᱮᱭᱟᱜ᱾ ᱟᱨ ᱟᱞᱮ ᱚᱠᱟ ᱞᱮ ᱠᱚᱭ ᱡᱚᱝ ᱮᱫ ᱠᱟᱱ, ᱚᱱᱟ ᱠᱚᱭ ᱡᱚᱝ ᱴᱤᱢ ᱨᱮ ᱟᱢᱮᱢ ᱥᱮᱞᱮᱫ ᱫᱟᱲᱮᱭᱟᱜ, ᱡᱮᱢᱚᱱ ᱡᱟᱣᱜᱮ ᱯᱩᱨᱟᱹ ᱵᱚᱪᱷᱚᱨ ᱟᱢ ᱞᱟᱹᱜᱤᱫ, ᱟᱯᱮ ᱜᱷᱟᱨᱚᱸᱡᱽ ᱞᱟᱹᱜᱤᱫ ᱞᱮ ᱠᱚᱭ ᱡᱚᱝ, ᱚᱱᱟᱨᱮ ᱪᱮᱫ ᱞᱮᱠᱟᱢ ᱥᱮᱞᱮᱫᱚᱜᱼᱟ, ᱚᱱᱟ ᱠᱚ ᱡᱚᱛᱚᱢ ᱵᱟᱰᱟᱭ᱾ ᱟᱞᱮᱭᱟᱜ ᱴᱤᱢ ᱛᱩᱞᱩᱡ ᱡᱩᱫᱤ ᱵᱤᱥᱮᱥ ᱜᱟᱞᱢᱟᱨᱟᱣ ᱟᱢ ᱥᱟᱱᱟᱭᱮᱫ ᱢᱮ ᱠᱷᱟᱡ, ᱟᱞᱮᱭᱟᱜ ᱱᱚᱢᱵᱚᱨ ᱨᱮ ᱟᱢ ᱥᱚᱢᱯᱚᱨᱠ ᱢᱮ᱾ ᱟᱨ ᱵᱤᱱᱟᱹ ᱵᱚᱛᱚᱨ ᱥᱟᱞᱟᱜ, ᱚᱱᱮ ᱡᱟᱦᱟᱸᱭ ᱴᱷᱮᱱ ᱯᱷᱳᱱ ᱠᱷᱟᱡ ᱫᱚ, ᱯᱷᱳᱱ ᱨᱮᱢ ᱜᱟᱯᱟᱞᱢᱟᱨᱟᱣ, ᱯᱷᱳᱱ ᱨᱮᱢ ᱜᱟᱞᱢᱟᱨᱟᱣ ᱠᱷᱟᱡ ᱫᱚ ᱥᱮ ᱞᱟᱜᱟᱣ ᱞᱟᱦᱟᱨᱮ ᱢᱤᱫᱴᱤᱡ ᱵᱚᱛᱚᱨ ᱦᱤᱡᱩᱜᱼᱟ, ᱞᱟᱜᱟᱣᱟᱹᱧ ᱥᱮ ᱵᱟᱝ, ᱞᱟᱜᱟᱣᱟᱹᱧ ᱥᱮ ᱵᱟᱝ, ᱞᱟᱜᱟᱣᱟᱹᱧ ᱥᱮ ᱵᱟᱝ᱾ ᱢᱮᱱᱠᱷᱟᱡ ᱛᱤᱦᱤᱧ ᱫᱚ ᱵᱤᱱᱟᱹ ᱦᱩᱫᱤᱥ, ᱵᱤᱱᱟᱹ ᱵᱷᱟᱵᱽᱱᱟ ᱛᱮ, ᱵᱤᱱᱟᱹ ᱵᱚᱛᱚᱨ ᱛᱮ ᱢᱟ ᱞᱟᱜᱟᱣ ᱢᱮ ᱟᱨ ᱜᱟᱞᱢᱟᱨᱟᱣ ᱢᱮ ᱟᱨ ᱵᱟᱰᱟᱭ ᱢᱮ ᱡᱮ ᱠᱤ ᱤᱥᱥᱚᱨ ᱟᱢ ᱛᱤᱦᱤᱧᱮ ᱫᱩᱞᱟᱹᱲᱮᱫ ᱢᱮ ᱠᱟᱱᱟ ᱛᱤᱱᱟᱹᱜ, ᱟᱨ ᱟᱢ ᱞᱟᱹᱜᱤᱫ ᱪᱮᱫ ᱡᱟᱹᱨᱩᱲᱟᱜ ᱠᱟᱱᱟ, ᱟᱢ ᱤᱥᱥᱚᱨᱟᱜ ᱠᱟᱛᱷᱟ ᱠᱷᱚᱡ ᱟᱢᱮᱢ ᱵᱟᱰᱟᱭ ᱫᱟᱲᱮᱭᱟᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱥᱟᱹᱨᱤᱜᱮ ᱱᱚᱣᱟ ᱵᱷᱤᱰᱤᱭᱳ ᱛᱮᱦᱮᱧ ᱧᱮᱞ ᱠᱟᱛᱮ ᱟᱢᱮᱢ ᱦᱩᱫᱤᱥᱮᱫ ᱠᱟᱱ ᱜᱮᱭᱟ, ᱟᱫᱚ ᱪᱮᱫ ᱞᱮᱠᱟ ᱤᱥᱥᱚᱨ ᱫᱚᱭ ᱫᱩᱞᱟᱹᱲ ᱠᱟᱜ ᱞᱮᱭᱟ? ᱵᱟᱰᱟᱭ ᱢᱟᱧ ᱵᱟᱰᱟᱭ ᱜᱮ ᱮᱱᱛᱮᱫ, ᱟᱫᱚ ᱪᱮᱫ ᱞᱮᱠᱟ ᱱᱩᱭ ᱦᱚᱲᱮ ᱢᱮᱱᱫᱟ, ᱱᱚᱣᱟ ᱵᱷᱤᱰᱤᱭᱳ ᱨᱮᱠᱚ ᱢᱮᱱᱫᱟ ᱤᱥᱥᱚᱨ ᱵᱟᱵᱟᱣᱟᱜ ᱫᱩᱞᱟᱹᱲ ᱵᱟᱵᱚᱫ ᱨᱮ ᱤᱧᱮ ᱞᱟᱹᱭᱟᱹᱧᱟᱹ ᱥᱮ ᱟᱞᱮᱭ ᱞᱟᱹᱭ ᱞᱮᱭᱟ ᱥᱮ ᱪᱮᱫ ᱞᱮᱠᱟᱱᱟᱜ ᱮ ᱞᱟᱹᱭᱟ? ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱤᱥᱥᱚᱨᱮ ᱫᱩᱞᱟᱹᱲ ᱠᱟᱜ ᱵᱚᱱᱟ᱾ ᱟᱨ ᱱᱚᱣᱟ ᱫᱷᱟᱹᱨᱛᱤ ᱨᱮ ᱱᱚᱝᱠᱟᱭ ᱫᱩᱞᱟᱹᱲ ᱠᱟᱜ ᱵᱚᱱᱟ, ᱡᱩᱫᱤ ᱵᱚᱱ ᱯᱟᱲᱦᱟᱣ ᱞᱮᱠᱷᱟᱡ ᱥᱚᱥᱛᱚᱨ ᱠᱷᱚᱡ ᱵᱚᱱ ᱧᱟᱢᱟ, ᱵᱟᱭᱵᱮᱞ ᱠᱷᱚᱡ ᱢᱤᱫᱴᱮᱡ ᱠᱟᱹᱞᱤ ᱵᱚᱱ ᱯᱟᱲᱦᱟᱣᱟ, ᱡᱚᱦᱚᱱ ᱵᱷᱟᱹᱜᱤ ᱥᱚᱢᱵᱟᱫ 3 ᱦᱟᱹᱴᱤᱧ 16 ᱠᱟᱹᱞᱤ ᱨᱮ ᱱᱚᱝᱠᱟ ᱚᱞ ᱠᱟᱱᱟ, ᱤᱥᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ᱾ ᱪᱮᱫ ᱞᱮᱠᱟ? ᱱᱚᱰᱮ ᱢᱤᱫᱴᱮᱡ ᱠᱩᱠᱞᱤ ᱦᱤᱡᱩᱜ ᱠᱟᱱᱟ, ᱪᱮᱫ ᱞᱮᱠᱟ? ᱟᱫᱚ ᱞᱟᱛᱟᱨ ᱥᱮᱱᱟᱜ ᱠᱟᱹᱞᱤ ᱠᱚᱵᱚᱱ ᱯᱟᱲᱦᱟᱣ ᱞᱮᱠᱷᱟᱡ, ᱩᱱᱤ ᱫᱚ ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟ᱾ ᱟᱫᱚ ᱱᱚᱣᱟ ᱫᱷᱟᱹᱨᱛᱤ ᱨᱮᱱ ᱢᱟᱱᱣᱟ ᱠᱚᱫᱚ ᱠᱟᱹᱭ ᱜᱷᱟᱹᱴ ᱨᱮᱵᱚᱱ ᱛᱚᱞ ᱞᱮᱱᱟ, ᱠᱟᱹᱭ ᱜᱷᱟᱹᱴ ᱛᱮᱵᱚᱱ ᱮᱥᱮᱫ ᱪᱟᱵᱟ ᱞᱮᱱᱟ, ᱠᱟᱹᱭ ᱜᱷᱟᱹᱴ ᱨᱮᱭᱟᱜ ᱠᱩᱧ ᱨᱮᱵᱚᱱ ᱧᱩᱨᱩ ᱞᱮᱱᱟ, ᱠᱟᱹᱭ ᱜᱷᱟᱹᱴ ᱨᱮᱭᱟᱜ ᱜᱷᱟᱹᱰᱞᱩᱜ ᱨᱮᱵᱚᱱ ᱧᱩᱨᱩ ᱞᱮᱱᱟ᱾ ᱟᱫᱚ ᱩᱱᱤ ᱯᱨᱚᱵᱷᱩ ᱡᱤᱥᱩ ᱢᱟᱹᱥᱤ, ᱤᱥᱥᱚᱨ ᱵᱟᱵᱟ ᱫᱚ ᱡᱤᱥᱩ ᱢᱟᱹᱥᱤ ᱮᱢ ᱠᱮᱫᱮᱭᱟ, ᱟᱨ ᱟᱵᱚᱣᱟᱜ ᱠᱟᱹᱭ ᱜᱷᱟᱹᱴ ᱠᱚ ᱠᱷᱟᱹᱛᱤᱨ ᱛᱮ ᱠᱨᱩᱥ ᱠᱟᱴ ᱨᱮ ᱨᱟᱠᱟᱵ ᱮᱱᱟ᱾ ᱟᱹᱰᱤ ᱠᱚ ᱥᱟᱱᱛᱷᱟᱣ ᱞᱮᱫᱮᱭᱟ᱾ ᱮᱠᱮᱱ ᱠᱨᱩᱥ ᱠᱟᱴ ᱨᱮ ᱨᱟᱠᱟᱵ ᱫᱚ ᱵᱟᱝ, ᱤᱱᱟᱹ ᱞᱟᱦᱟᱨᱮ ᱮᱠᱫᱚᱢ ᱠᱚ ᱥᱟᱱᱛᱷᱟᱣ ᱞᱮᱫᱮᱭᱟ᱾ ᱵᱤᱪᱟᱹᱨ ᱠᱮᱫᱮ ᱠᱚ, ᱦᱟᱸᱰᱮ ᱱᱟᱰᱮ ᱠᱚ ᱚᱨ ᱵᱟᱲᱟ ᱠᱮᱫᱮᱭᱟ, ᱫᱟᱞ ᱠᱮᱫᱮ ᱠᱚ, ᱠᱚᱰᱨᱟ ᱠᱮᱫᱮ ᱠᱚ, ᱟᱨ ᱡᱟᱹᱱᱩᱢ ᱴᱩᱯᱨᱤ ᱠᱚ ᱦᱚᱨᱚᱜ ᱟᱫᱮᱭᱟ, ᱛᱷᱩ ᱟᱫᱮᱭᱟ ᱠᱚ, ᱠᱤᱪᱨᱤᱡ ᱠᱚ ᱚᱨ ᱚᱲᱮᱡ ᱠᱮᱫ ᱛᱟᱭᱟ, ᱟᱭᱢᱟ ᱨᱚᱠᱚᱢᱟᱜ ᱵᱮᱡᱡᱟᱹᱛᱤ ᱠᱚᱭ ᱥᱟᱦᱟᱣ ᱠᱮᱫᱟ, ᱟᱭᱢᱟ ᱨᱚᱠᱚᱢᱟᱜ ᱦᱟᱨᱚᱱ ᱠᱚᱭ ᱥᱟᱦᱟᱣ ᱠᱮᱫᱟ, ᱟᱨ ᱤᱱᱟᱹ ᱵᱟᱫᱽ ᱨᱮᱠᱚ ᱠᱨᱩᱥ ᱞᱮᱫᱮᱭᱟ᱾ ᱟᱨ ᱠᱨᱩᱥ ᱠᱟᱴ ᱨᱮ ᱜᱚᱡ ᱠᱟᱛᱮ ᱛᱚᱯᱟ ᱠᱮᱫᱮᱭᱟᱠᱚ᱾ ᱛᱚᱯᱟ ᱠᱷᱚᱡ ᱩᱱᱤ ᱡᱤᱣᱮᱫ ᱵᱮᱨᱮᱫ ᱮᱱᱟ᱾ ᱟᱡ ᱡᱟᱭᱡᱩᱜᱽ ᱞᱟᱹᱜᱤᱫ ᱮ ᱡᱤᱣᱮᱫ ᱵᱮᱨᱮᱫ ᱮᱱᱟ᱾ ᱟᱨ ᱮᱠᱮᱱ ᱟᱡ ᱢᱚᱛᱚ ᱮ ᱡᱤᱣᱮᱫ ᱵᱮᱨᱮᱫ ᱮᱱᱟ ᱫᱚ ᱵᱟᱝ, ᱟᱡ ᱨᱮ ᱛᱤᱱᱟᱹᱜ ᱠᱚ ᱵᱤᱥᱣᱟᱹᱥ ᱠᱟᱱ, ᱩᱱᱠᱩ ᱦᱚᱸ ᱡᱟᱭᱡᱩᱜᱽ ᱞᱟᱹᱜᱤᱫ ᱠᱚ ᱡᱤᱣᱮᱫ ᱵᱮᱨᱮᱫᱚᱜᱼᱟ᱾ ᱟᱫᱚ ᱪᱮᱫ ᱞᱮᱠᱟ ᱛᱮᱠᱚ ᱡᱤᱣᱮᱫ ᱵᱮᱨᱮᱫᱚᱜᱼᱟ? ᱵᱤᱪᱟᱹᱨ ᱨᱮᱭᱟᱜ ᱢᱤᱫ ᱫᱤᱱ ᱦᱤᱡᱩᱜᱼᱟ᱾ ᱚᱱᱟ ᱫᱤᱱ ᱨᱮ ᱟᱢ ᱱᱚᱣᱟ ᱫᱷᱟᱹᱨᱛᱤ ᱨᱮ ᱢᱚᱡᱽ ᱮᱢ ᱠᱟᱹᱢᱤ ᱟᱠᱟᱫ ᱠᱷᱟᱡ, ᱚᱱᱟ ᱟᱢᱟᱜ ᱢᱚᱡᱽ ᱠᱟᱹᱢᱤ ᱥᱮᱫ ᱞᱮᱠᱟᱛᱮ, ᱤᱥᱥᱚᱨ ᱜᱩᱱ ᱢᱟᱱᱟᱣ ᱰᱚᱵᱚᱜ ᱡᱚᱦᱟᱨ ᱥᱮᱫ ᱞᱮᱠᱟᱛᱮ ᱱᱚᱣᱟ ᱫᱷᱟᱹᱨᱛᱤ ᱡᱩᱫᱤᱢ ᱛᱟᱲᱟᱢ ᱠᱟᱜ ᱛᱟᱢ ᱠᱷᱟᱡ, ᱢᱚᱡᱽ ᱠᱟᱹᱢᱤ ᱠᱚᱛᱮ ᱡᱩᱫᱤ ᱡᱤᱭᱚᱱᱮᱢ ᱠᱷᱮᱢᱟᱣ ᱠᱟᱜ ᱛᱟᱢ ᱠᱷᱟᱡ, ᱟᱢ ᱫᱚ ᱚᱱᱟ ᱵᱤᱪᱟᱹᱨ ᱫᱤᱱ ᱨᱮ ᱦᱤᱞᱳᱜ ᱡᱤᱛᱟᱹᱣᱮᱢ ᱧᱟᱢᱟ᱾ ᱟᱨ ᱡᱟᱭᱡᱩᱜᱽ ᱡᱤᱣᱮᱫ ᱛᱟᱦᱮᱱ ᱞᱟᱹᱜᱤᱫ ᱚᱠᱟ ᱟᱢ ᱞᱟᱹᱜᱤᱫ ᱵᱚᱱᱫᱚᱵᱚᱥ ᱮ ᱛᱮᱭᱟᱨ ᱟᱠᱟᱫ, ᱵᱚᱱᱫᱚᱵᱚᱥ ᱠᱟᱜᱼᱟᱭ, ᱚᱱᱟᱭ ᱠᱟᱹᱢᱤ ᱟᱠᱟᱫ, ᱚᱱᱟ ᱡᱟᱭᱡᱩᱜᱽ ᱡᱤᱭᱚᱱ ᱦᱟᱹᱵᱤᱡ, ᱡᱟᱭᱡᱩᱜᱽ ᱦᱟᱹᱵᱤᱡ ᱡᱤᱣᱮᱫ ᱟᱠᱟᱱᱮᱢ ᱛᱟᱦᱮᱱᱟ ᱟᱢ᱾ ᱟᱨ ᱜᱩᱡᱩᱜ ᱛᱮᱫ ᱫᱚ ᱟᱢ ᱨᱮ ᱵᱟᱝ ᱦᱤᱡᱩᱜᱼᱟ᱾ ᱮᱱᱛᱮᱫ ᱡᱤᱥᱩ ᱢᱟᱹᱥᱤ ᱫᱚ ᱜᱩᱡᱩᱜ ᱠᱷᱚᱱ ᱦᱚᱸᱭ ᱡᱤᱛᱟᱹᱣ ᱟᱠᱟᱱᱟ, ᱜᱩᱡᱩᱜ ᱛᱮᱫ ᱮ ᱞᱮᱴᱮᱡ ᱠᱟᱫᱮᱭᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱵᱟᱰᱟᱭ ᱫᱟᱲᱮᱭᱟᱜ ᱠᱟᱱᱟ ᱵᱚᱱ ᱡᱮ ᱤᱥᱥᱚᱨ ᱫᱚ ᱚᱱᱠᱟᱭ ᱫᱩᱞᱟᱹᱲ ᱠᱟᱜ ᱵᱚᱱᱟ, ᱟᱡ ᱨᱮᱱ ᱮᱥᱠᱟᱨ ᱡᱟᱱᱟᱢ ᱦᱚᱯᱚᱱ ᱡᱤᱥᱩ ᱢᱟᱹᱥᱤ ᱮᱢ ᱠᱮᱫᱮᱭᱟ ᱛᱮᱦᱮᱧ ᱟᱢ ᱞᱟᱹᱜᱤᱫ, ᱤᱧ ᱞᱟᱹᱜᱤᱫ᱾ ᱟᱨ ᱛᱮᱦᱮᱧ ᱛᱤᱱᱟᱹᱜ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱵᱟᱹᱲᱤᱡ ᱠᱚᱢ ᱠᱟᱹᱢᱤᱭᱮᱫᱟ, ᱮᱠᱮᱱ ᱵᱟᱧᱪᱟᱣ ᱟᱨ ᱤᱠᱟᱹ ᱫᱚ ᱩᱱᱤ ᱡᱤᱥᱩ ᱢᱟᱹᱥᱤ ᱴᱷᱮᱡ ᱠᱷᱚᱡ ᱜᱮ ᱢᱮᱱᱟᱜᱼᱟ᱾ ᱛᱮᱦᱮᱧ ᱚᱱᱟ ᱞᱟᱹᱜᱤᱫ ᱪᱮᱫ ᱪᱤᱠᱟᱹᱭ ᱦᱩᱭᱩᱜ ᱛᱟᱢᱟ? ᱩᱱᱤ ᱴᱷᱮᱡ ᱥᱩᱨᱩᱜ ᱦᱩᱭᱩᱜ ᱛᱟᱢᱟ, ᱩᱱᱤ ᱟᱸᱜᱚᱪᱮ ᱦᱩᱭᱩᱜ ᱛᱟᱢᱟ, ᱩᱱᱤ ᱜᱩᱱ ᱢᱟᱱᱟᱣ ᱰᱚᱵᱚᱜ ᱡᱚᱦᱟᱨᱮ ᱦᱩᱭᱩᱜ ᱛᱟᱢᱟ, ᱩᱱᱤ ᱴᱷᱮᱡ ᱠᱟᱹᱭ ᱠᱟᱥᱛᱟᱜ ᱦᱩᱭᱩᱜᱼᱟ, ᱛᱚᱵᱮ ᱟᱢᱟᱜ ᱡᱚᱛᱚ ᱠᱟᱹᱭ ᱠᱚ ᱤᱠᱟᱹᱭ ᱛᱟᱢᱟ᱾ ᱟᱫᱚ ᱛᱮᱦᱮᱧ ᱟᱵᱚᱣᱟᱜ ᱢᱚᱱ ᱵᱚᱱ ᱥᱟᱯᱲᱟᱣ ᱛᱟᱵᱚᱱᱟ᱾ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱨᱟᱹᱥᱠᱟᱹ ᱨᱮᱭᱟᱜ ᱡᱤᱱᱤᱥ ᱠᱚᱢᱟ ᱟᱭᱢᱟ ᱩᱛᱟᱹᱨ ᱵᱚᱱ ᱦᱩᱫᱤᱥ ᱧᱟᱢᱮᱫ ᱠᱟᱱ᱾ ᱦᱟᱸᱰᱮ ᱥᱮᱱ ᱞᱮᱱᱠᱷᱟᱱ ᱫᱚ ᱟᱹᱰᱤ ᱨᱟᱹᱥᱠᱟᱹ, ᱩᱱᱤᱴᱟᱜ ᱦᱤᱨᱳᱧ ᱧᱮᱞᱮ ᱠᱷᱟᱡ ᱫᱚ ᱟᱹᱰᱤ ᱨᱟᱹᱥᱠᱟᱹ ᱟᱹᱭᱠᱟᱹᱜᱼᱟ, ᱮᱠᱫᱚᱢ ᱟᱹᱰᱤ ᱤᱱᱡᱚᱭ ᱟᱹᱭᱠᱟᱹᱜᱼᱟ᱾ ᱦᱟᱱᱟᱴᱟᱜ ᱥᱤᱱᱮᱢᱟᱧ ᱧᱮᱞ ᱠᱷᱟᱡ ᱫᱚ ᱟᱹᱰᱤ ᱨᱟᱹᱥᱠᱟᱹ ᱟᱹᱭᱠᱟᱹᱜᱼᱟ, ᱦᱟᱹᱱᱤ ᱦᱟᱹᱱᱤ ᱦᱚᱲ ᱛᱩᱞᱩᱡ ᱫᱚ ᱟᱹᱰᱤ ᱨᱟᱹᱥᱠᱟᱹ ᱟᱹᱭᱠᱟᱹᱜᱼᱟ᱾ ᱚᱱᱮ ᱚᱸᱰᱮ ᱦᱚᱲ ᱠᱚ ᱡᱟᱨᱣᱟ ᱟᱠᱟᱱ ᱚᱱᱟ ᱡᱷᱩᱸᱰ ᱨᱮ ᱡᱩᱫᱤ ᱤᱧᱤᱧ ᱪᱟᱞᱟᱣ ᱞᱮᱱᱠᱷᱟᱡ, ᱚᱸᱰᱮ ᱫᱚ ᱟᱹᱰᱤ ᱨᱟᱹᱥᱠᱟᱹ ᱟᱹᱭᱠᱟᱹᱜᱼᱟ, ᱟᱹᱰᱤ ᱢᱚᱡᱽ ᱟᱹᱭᱠᱟᱹᱜᱼᱟ᱾ ᱦᱟᱹᱱᱠᱩ ᱛᱩᱞᱩᱡ ᱤᱧ ᱫᱟᱬᱟ ᱵᱟᱲᱟ ᱞᱮᱠᱷᱟᱡ ᱟᱹᱰᱤ ᱨᱟᱹᱥᱠᱟᱹ ᱟᱹᱭᱠᱟᱹᱜᱼᱟ᱾ ᱮᱦᱚ, ᱚᱱᱟ ᱫᱚ ᱫᱷᱟᱹᱨᱛᱤ ᱨᱮᱭᱟᱜ ᱨᱟᱹᱥᱠᱟᱹ ᱠᱟᱱᱟ ᱵᱚᱭᱦᱟ᱾ ᱚᱱᱟ ᱨᱟᱹᱥᱠᱟᱹ ᱫᱚ ᱪᱟᱵᱟᱜᱼᱟ, ᱢᱚᱦᱚᱨ ᱢᱮᱴᱟᱜᱼᱟ ᱚᱱᱟ ᱨᱟᱹᱥᱠᱟᱹ᱾ ᱚᱱᱟ ᱨᱟᱹᱥᱠᱟᱹ ᱫᱚ ᱟᱢ ᱡᱤᱭᱚᱱ ᱵᱟᱭ ᱮᱢ ᱫᱟᱲᱮᱭᱟᱢᱟ᱾ ᱚᱱᱟ ᱨᱟᱹᱥᱠᱟᱹ ᱨᱮᱫᱚ ᱡᱟᱭᱡᱩᱜᱽ ᱡᱤᱭᱚᱱ ᱵᱟᱹᱱᱩᱜᱼᱟ᱾ ᱚᱱᱟ ᱨᱟᱹᱥᱠᱟᱹ ᱨᱮᱫᱚ ᱟᱛᱢᱟ ᱥᱟᱱᱛᱤ ᱵᱟᱹᱱᱩᱜ ᱛᱟᱢᱟ᱾ ᱚᱱᱟ ᱨᱟᱹᱥᱠᱟᱹ ᱨᱮᱫᱚ ᱫᱩᱠ ᱢᱮᱱᱟᱜᱼᱟ᱾ ᱛᱮᱦᱮᱧ ᱱᱚᱣᱟ ᱫᱷᱟᱹᱨᱛᱤ ᱨᱮᱭᱟᱜ ᱚᱠᱟ ᱨᱟᱹᱥᱠᱟᱹ ᱠᱚ ᱟᱢᱮᱢ ᱠᱚᱭᱚᱜ ᱵᱟᱲᱟᱭᱮᱫᱟ ᱥᱮ ᱟᱢᱨᱮᱱ ᱜᱟᱛᱮ ᱠᱚᱠᱚ ᱞᱟᱹᱭᱟᱢ ᱠᱟᱱᱟ, ᱦᱟᱸᱰᱮᱢ ᱪᱟᱞᱟᱣ ᱞᱮᱱᱠᱷᱟᱱ ᱨᱟᱹᱥᱠᱟᱹ ᱢᱮᱱᱟᱜᱼᱟ, ᱦᱟᱸᱰᱮᱢ ᱪᱟᱞᱟᱣ ᱞᱮᱱᱠᱷᱟᱱ ᱟᱹᱰᱤ ᱢᱚᱡᱮᱫᱟᱨ ᱟᱹᱭᱠᱟᱹᱜᱼᱟ, ᱦᱟᱸᱰᱮᱢ ᱦᱟᱹᱱᱤ ᱛᱩᱞᱩᱡ ᱮᱢ ᱛᱟᱦᱮᱸ ᱞᱮᱱᱠᱷᱟᱱ, ᱦᱟᱹᱱᱤ ᱴᱷᱮᱱ ᱮᱢ ᱪᱟᱞᱟᱣ ᱞᱮᱱᱠᱷᱟᱱ ᱟᱹᱰᱤ ᱢᱚᱡᱽ ᱟᱹᱭᱠᱟᱹᱜᱼᱟ ᱚᱸᱰᱮ ᱫᱚ᱾ ᱡᱚᱛᱚ ᱟᱹᱣᱲᱤᱭᱟᱜ ᱠᱟᱱᱟ, ᱡᱚᱛᱚ ᱪᱟᱵᱟᱜᱼᱟ᱾ ᱟᱢᱟᱜ ᱡᱤᱭᱚᱱ ᱵᱟᱧᱪᱟᱣ ᱨᱮᱭᱟᱜ ᱫᱚ ᱚᱠᱟᱴᱟᱜ ᱨᱟᱹᱥᱠᱟᱹ ᱜᱮ ᱵᱟᱝ ᱠᱟᱱᱟ᱾ ᱛᱤᱦᱤᱧ ᱮᱠᱮᱱ ᱢᱤᱫ ᱢᱟᱛᱨᱚ ᱡᱤᱥᱩ ᱢᱟᱹᱥᱤᱣᱟᱜ ᱫᱩᱞᱟᱹᱲ ᱜᱮ ᱚᱱᱠᱟᱱᱟᱜ ᱠᱟᱱᱟ ᱡᱮ ᱠᱤ ᱟᱢᱮ ᱵᱟᱧᱪᱟᱣ ᱫᱟᱲᱮᱭᱟᱢᱟ᱾ ᱡᱤᱥᱩ ᱢᱟᱹᱥᱤᱣᱟᱜ ᱫᱩᱞᱟᱹᱲ ᱜᱮ ᱱᱚᱝᱠᱟᱱᱟᱜ ᱠᱟᱱᱟ ᱡᱮ ᱠᱤ ᱟᱢᱮ ᱤᱠᱟᱹ ᱫᱟᱲᱮᱭᱟᱢᱟ᱾ ᱡᱤᱥᱩ ᱢᱟᱹᱥᱤᱣᱟᱜ ᱫᱩᱞᱟᱹᱲ ᱜᱮ ᱱᱚᱝᱠᱟᱱᱟᱜ ᱠᱟᱱᱟ ᱡᱮ ᱠᱤ ᱚᱱᱟ ᱠᱟᱹᱭ ᱨᱮᱭᱟᱜ ᱠᱩᱧ ᱨᱮ ᱚᱠᱟᱢ ᱧᱩᱨᱩ ᱟᱠᱟᱱ, ᱚᱱᱟ ᱠᱷᱚᱱ ᱟᱢᱮ ᱵᱟᱧᱪᱟᱣ ᱫᱟᱲᱮᱭᱟᱢᱟ᱾ ᱡᱤᱥᱩ ᱢᱟᱹᱥᱤᱣᱟᱜ ᱫᱩᱞᱟᱹᱲ ᱜᱮ ᱚᱱᱠᱟᱱᱟᱜ ᱠᱟᱱᱟ ᱡᱮ ᱠᱤ ᱟᱢ ᱚᱠᱟ ᱵᱟᱹᱲᱤᱡᱟᱜ ᱠᱚᱛᱮᱢ ᱛᱚᱞ ᱠᱟᱱ ᱛᱮᱦᱮᱧ, ᱢᱤᱫ ᱨᱚᱠᱚᱢ ᱵᱟᱹᱲᱤᱡ ᱮᱢ ᱦᱩᱫᱤᱥ ᱫᱟ, ᱢᱤᱫ ᱨᱚᱠᱚᱢ ᱚᱱᱟ ᱵᱟᱹᱲᱤᱡ ᱦᱩᱫᱤᱥ ᱨᱮᱭᱟᱜ ᱡᱷᱟᱢᱯᱟ ᱨᱮᱢ ᱮᱥᱮᱫ ᱟᱠᱟᱱᱟ, ᱟᱨ ᱚᱱᱠᱟ ᱪᱮᱫ ᱠᱚᱛᱮ ᱪᱚ ᱟᱢ ᱫᱚᱢ ᱛᱚᱞ ᱪᱟᱵᱟᱣ ᱟᱠᱟᱱᱟ, ᱚᱱᱟ ᱠᱷᱚᱡ ᱫᱚ ᱮᱠᱮᱱ ᱡᱤᱥᱩ ᱢᱟᱹᱥᱤᱣᱟᱜ ᱫᱩᱞᱟᱹᱲ ᱜᱮ ᱵᱟᱧᱪᱟᱣ ᱫᱟᱲᱮᱭᱟᱢᱟ᱾ ᱟᱨ ᱚᱱᱟ ᱫᱩᱞᱟᱹᱲ ᱫᱚ ᱡᱟᱭᱡᱩᱜᱽ ᱛᱤᱨᱮ ᱡᱩᱜᱮ ᱛᱟᱦᱮᱱᱟ, ᱟᱢᱟᱜ ᱡᱤᱭᱚᱱ ᱠᱷᱚᱡ ᱟᱨ ᱵᱟᱝ ᱪᱟᱵᱟᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢᱮᱢ ᱞᱟᱹᱭ ᱦᱚᱪᱚᱜ ᱠᱟᱱᱟ, ᱚᱠᱛᱮ ᱟᱨ ᱥᱚᱢᱚᱭ ᱛᱟᱦᱮᱸ ᱨᱮ ᱟᱢ ᱢᱟ ᱢᱚᱱ ᱟᱹᱪᱩᱨ ᱛᱟᱢ᱾ ᱮᱱᱛᱮ ᱡᱟᱣᱜᱮ ᱫᱚ ᱱᱚᱝᱠᱟᱱᱟᱜ ᱥᱚᱢᱚᱭ ᱟᱨ ᱚᱠᱛᱮ ᱫᱚ ᱵᱟᱝ ᱛᱟᱦᱮᱱᱟ ᱡᱮ ᱠᱤ ᱟᱢ ᱞᱟᱹᱜᱤᱫ ᱞᱟᱹᱭᱟᱹᱜᱚᱜᱼᱟ᱾ ᱱᱚᱣᱟ ᱫᱤᱥᱚᱢ ᱨᱮ, ᱱᱚᱣᱟ ᱫᱷᱟᱹᱨᱛᱤ ᱨᱮ ᱪᱮᱫ ᱞᱮᱠᱟᱱᱟᱜ ᱟᱹᱛ ᱟᱨ ᱚᱠᱛᱮ ᱟᱨ ᱵᱚᱱᱫᱚᱵᱚᱥ ᱦᱤᱡᱩᱜᱼᱟ, ᱚᱱᱟ ᱟᱢ ᱵᱟᱢ ᱵᱟᱰᱟᱭᱟ, ᱤᱧ ᱵᱟᱹᱧ ᱵᱟᱰᱟᱭᱟ᱾ ᱮᱱᱦᱤᱞᱳᱜ ᱤᱥᱚᱨᱟᱜ ᱠᱟᱛᱷᱟ ᱟᱢ ᱵᱟᱢ ᱵᱟᱰᱟᱭ ᱫᱟᱲᱮᱭᱟᱜᱼᱟ᱾ ᱟᱨ ᱛᱮᱦᱮᱧ ᱟᱢ ᱞᱟᱹᱜᱤᱫ ᱚᱠᱟ ᱞᱟᱹᱭᱟᱹᱜᱚᱜ ᱠᱟᱱ, ᱱᱚᱣᱟ ᱫᱚ ᱵᱟᱰᱟᱭ ᱠᱟᱜ ᱢᱮ, ᱮᱴᱟᱜ ᱦᱚᱲ ᱞᱟᱹᱜᱤᱫ ᱞᱟᱹᱭᱟᱹᱜ ᱠᱟᱱᱟ ᱚᱱᱠᱟ ᱫᱚ ᱵᱟᱝ, ᱟᱢᱮᱢ ᱧᱮᱞ ᱮᱫᱟ ᱟᱢ ᱞᱟᱹᱜᱤᱫ ᱞᱟᱹᱭᱟᱹᱜ ᱠᱟᱱᱟ᱾ ᱤᱥᱚᱨ ᱟᱢ ᱥᱟᱱᱟᱭᱮᱫᱮ ᱠᱟᱱᱟ, ᱱᱚᱝᱠᱟ ᱫᱷᱟᱨᱟᱛᱮ ᱟᱢᱮ ᱵᱟᱰᱟᱭ ᱦᱚᱪᱚᱭᱮᱫ ᱢᱮ ᱠᱟᱱᱟ, ᱱᱚᱝᱠᱟ ᱞᱮᱠᱟ ᱫᱷᱟᱨᱟᱛᱮ ᱟᱢᱮᱢ ᱟᱸᱡᱚᱢ ᱮᱫᱟ, ᱟᱢᱟᱜ ᱢᱚᱱ ᱚᱱᱛᱚᱨ ᱡᱷᱤᱡ ᱠᱟᱛᱮ ᱚᱱᱟ ᱫᱚᱦᱚᱭ ᱢᱮ ᱟᱨ ᱚᱱᱠᱟ ᱛᱟᱲᱟᱢ ᱢᱮ᱾ ᱟᱫᱚ ᱟᱢᱟᱜ ᱢᱚᱱᱮ ᱛᱮᱦᱮᱧ ᱟᱢᱟᱜ ᱡᱤᱭᱚᱱᱮᱢ ᱪᱤᱠᱟᱭ ᱛᱟᱢᱟ? ᱢᱮᱱᱠᱷᱟᱱ ᱤᱧ ᱞᱟᱹᱭ ᱠᱮᱢᱟ, ᱢᱟ ᱤᱥᱚᱨ ᱥᱮᱫ ᱨᱩᱣᱟᱹᱲ ᱢᱮ ᱟᱨ ᱩᱱᱤᱭᱟᱜ ᱠᱟᱛᱷᱟ ᱫᱩᱞᱟᱹᱲ ᱢᱮ ᱟᱨ ᱚᱱᱛᱮ ᱛᱟᱲᱟᱢ ᱢᱮ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱢᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱮ᱾ ᱟᱫᱚ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱦᱚᱸ ᱟᱯᱮᱭᱟᱜ ᱜᱷᱟᱨᱚᱸᱡᱽ ᱨᱮᱯᱮ ᱛᱟᱦᱮᱱ ᱠᱟᱱᱟ᱾ ᱢᱟ ᱜᱷᱟᱨᱚᱸᱡᱽ ᱨᱮ ᱛᱤᱱᱟᱹᱜ ᱦᱚᱲ ᱢᱮᱱᱟᱜ ᱯᱮᱭᱟ, ᱫᱩᱲᱩᱵ ᱠᱟᱛᱮ ᱫᱤᱱ ᱨᱮ ᱠᱚᱢ ᱥᱮ ᱠᱚᱢ ᱵᱟᱨ ᱫᱚᱢ ᱫᱚ ᱠᱚᱭ ᱡᱚᱝ ᱯᱮ᱾ ᱡᱚᱛᱚ ᱦᱚᱲ ᱫᱩᱲᱩᱵ ᱠᱟᱛᱮ ᱤᱥᱚᱨᱟᱜ ᱠᱟᱛᱷᱟ ᱯᱟᱲᱦᱟᱣ ᱠᱟᱛᱮ ᱢᱟ ᱠᱚᱭ ᱡᱚᱝ ᱯᱮ, ᱤᱥᱚᱨ ᱥᱟᱨᱦᱟᱣ ᱯᱮ᱾ ᱥᱮᱛᱟᱜ ᱵᱮᱞᱟ ᱟᱨ ᱟᱹᱭᱩᱵ ᱡᱚᱠᱷᱮᱡ ᱜᱤᱛᱤᱡ ᱞᱟᱦᱟᱨᱮ ᱡᱚᱛᱚ ᱦᱚᱲ ᱫᱩᱲᱩᱵ ᱠᱟᱛᱮ ᱢᱟ ᱤᱥᱚᱨ ᱥᱟᱨᱦᱟᱣ ᱯᱮ᱾ ᱟᱫᱚ ᱱᱚᱣᱟ ᱨᱮ ᱪᱮᱫ ᱦᱤᱡᱩᱜ ᱠᱟᱱᱟ ᱛᱮᱦᱮᱧ? ᱟᱫᱚ ᱡᱚᱛᱚ ᱦᱚᱲ ᱫᱚ ᱪᱮᱫ ᱞᱮᱠᱟ ᱞᱮ ᱡᱟᱨᱣᱟᱜᱼᱟ, ᱦᱩᱫᱤᱥᱚᱜ ᱠᱟᱱᱟ᱾ ᱪᱮᱫ ᱞᱮᱠᱟ ᱦᱟᱸᱰᱮ ᱤᱧ ᱫᱟᱫᱟ ᱦᱚᱸᱭ ᱛᱟᱦᱮᱱᱟ, ᱦᱟᱹᱱᱤ ᱤᱧ ᱫᱟᱫᱟ ᱨᱮᱱ ᱵᱟᱹᱦᱩᱭ ᱛᱟᱦᱮᱱᱟ, ᱦᱟᱹᱱᱤ ᱤᱧ ᱜᱚᱜᱚ ᱛᱟᱹᱠᱤᱱ ᱥᱟᱢᱟᱝ ᱨᱮ ᱵᱟᱹᱧ ᱨᱚᱲ ᱫᱟᱲᱮᱭᱟᱜᱼᱟ, ᱦᱟᱹᱱᱤ ᱤᱧ ᱫᱤᱫᱤ ᱛᱟᱠᱚ ᱠᱚ ᱛᱟᱦᱮᱱᱟ, ᱤᱧ ᱫᱚ ᱵᱟᱹᱧ ᱨᱚᱲ ᱫᱟᱲᱮᱭᱟᱜᱼᱟ᱾ ᱵᱟᱝ, ᱢᱟᱹᱥᱤ ᱨᱮᱱ ᱜᱤᱫᱽᱨᱟᱹ ᱠᱟᱱᱟ ᱵᱚᱱ, ᱢᱤᱫ ᱢᱚᱱ ᱦᱩᱭᱩᱜ ᱡᱟᱹᱨᱩᱲ ᱠᱟᱱ ᱛᱟᱵᱚᱱᱟ᱾ ᱛᱮᱦᱮᱧ ᱡᱚᱛᱚ ᱦᱚᱲ ᱫᱩᱲᱩᱵ ᱠᱟᱛᱮ ᱠᱚᱭ ᱡᱚᱝ ᱦᱩᱭᱩᱜᱼᱟ ᱟᱨ ᱱᱚᱝᱠᱟ ᱞᱮᱠᱟᱛᱮ ᱟᱵᱚᱣᱟᱜ ᱢᱤᱫᱴᱮᱱ ᱤᱥᱚᱨ ᱞᱟᱹᱜᱤᱫ ᱫᱩᱞᱟᱹᱲ ᱵᱚᱱ ᱥᱚᱫᱚᱨᱟ᱾ ᱪᱮᱫᱟᱜ ᱛᱮ ᱚᱱᱟ ᱫᱩᱞᱟᱹᱲ ᱨᱮ ᱛᱮᱦᱮᱧ ᱮᱢ ᱥᱮᱞᱮᱫ ᱞᱮᱱᱠᱷᱟᱡ, ᱚᱱᱟ ᱫᱩᱞᱟᱹᱲ ᱫᱚ ᱡᱟᱭᱡᱩᱜᱽ ᱟᱨ ᱛᱤᱨᱮ ᱡᱩᱜᱮ ᱦᱟᱹᱵᱤᱡ ᱠᱟᱱᱟ᱾ ᱮᱱᱛᱮᱫ ᱤᱥᱥᱚᱨ ᱫᱚ ᱱᱚᱝᱠᱟᱭ ᱫᱩᱞᱟᱹᱲ ᱠᱟᱜ ᱢᱮᱭᱟ ᱟᱢ᱾ ᱟᱡᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ᱾ ᱛᱮᱦᱮᱧ ᱫᱚ ᱟᱨ ᱮᱴᱟᱜ ᱚᱱᱠᱟᱱᱟᱜ ᱫᱚ ᱵᱟᱹᱱᱩᱜᱼᱟ ᱡᱮ ᱠᱤ ᱟᱡᱨᱮᱱ ᱦᱚᱯᱚᱱᱮ ᱮᱢ ᱫᱟᱲᱮᱭᱟᱜᱼᱟ᱾ ᱩᱱᱟᱹᱜ ᱫᱩᱞᱟᱹᱲ ᱫᱚ ᱚᱠᱚᱭ ᱦᱚᱸ ᱵᱟᱠᱚ ᱥᱚᱫᱚᱨ ᱫᱟᱲᱮᱭᱟᱜᱼᱟ᱾ ᱛᱮᱦᱮᱧ ᱤᱥᱥᱚᱨ ᱵᱟᱵᱟ ᱩᱱᱟᱹᱜ ᱫᱩᱞᱟᱹᱲ ᱠᱟᱜ ᱵᱚᱱᱟ, ᱟᱡᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ᱾ ᱩᱱᱤ ᱨᱮᱵᱚᱱ ᱵᱤᱥᱣᱟᱹᱥᱚᱜᱼᱟ, ᱩᱱᱤ ᱞᱮᱠᱟ ᱛᱮᱵᱚᱱ ᱛᱟᱲᱟᱢᱟ, ᱩᱱᱤ ᱚᱠᱟ ᱦᱚᱨ ᱛᱮ ᱤᱫᱤᱭᱮᱫ ᱵᱚᱱᱟ ᱚᱱᱛᱮ ᱵᱚᱱ ᱛᱟᱲᱟᱢᱟ, ᱡᱮᱢᱚᱱ ᱟᱵᱚ ᱵᱟᱧᱪᱟᱣ ᱵᱚᱱ ᱧᱟᱢ, ᱡᱮᱢᱚᱱ ᱟᱵᱚᱣᱟᱜ ᱨᱟᱹᱥᱠᱟᱹ ᱫᱚ ᱛᱤᱨᱮ ᱡᱩᱜᱮ ᱛᱟᱦᱮᱱ ᱟᱨ ᱵᱟᱝ ᱪᱟᱵᱟᱜ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱢᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱫᱚ ᱞᱟᱹᱭ ᱠᱮᱧ ᱢᱟ, ᱟᱯᱮᱭᱟᱜ ᱜᱷᱟᱨᱚᱸᱡᱽ ᱨᱮ ᱨᱟᱹᱥᱠᱟᱹ ᱛᱮ ᱛᱟᱦᱮᱱ ᱯᱮ᱾ ᱟᱨ ᱤᱥᱥᱚᱨᱟᱜ ᱠᱟᱛᱷᱟ ᱯᱟᱥᱱᱟᱣ ᱨᱮᱭᱟᱜ ᱵᱷᱟᱹᱜᱤᱫᱟᱨᱤ ᱟᱢ ᱦᱚᱸ ᱦᱩᱭᱩᱜ ᱢᱮ᱾ ᱱᱚᱣᱟ ᱵᱷᱤᱰᱤᱭᱳ ᱢᱟ ᱥᱮᱭᱟᱨ ᱠᱚᱢᱮ, ᱵᱟᱰᱟᱭ ᱦᱚᱪᱚ ᱠᱚᱢ, ᱡᱮᱢᱚᱱ ᱤᱥᱥᱚᱨᱟᱜ ᱫᱩᱞᱟᱹᱲ ᱯᱟᱥᱱᱟᱣ ᱨᱮᱱ ᱵᱷᱟᱹᱜᱤᱫᱟᱨ ᱟᱢ ᱦᱩᱭᱩᱜ ᱟᱨ ᱟᱢ ᱦᱚᱸ ᱵᱷᱚᱨᱮᱢ ᱧᱟᱢ᱾ ᱢᱟ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱯᱮ ᱡᱚᱛᱚ ᱠᱚ ᱟᱨ ᱢᱤᱫ ᱫᱚᱢ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾